ᱦᱚᱭ ᱵᱟᱹᱨᱰᱩ ᱟᱨᱮᱞ ᱛᱮ ᱱᱚᱥᱴᱚ ᱠᱮᱜᱼᱟᱭ᱾ ᱟᱫᱚ ᱚᱱᱟ ᱪᱮᱛᱟᱱ ᱨᱮ ᱢᱮᱱ ᱞᱮᱠᱷᱟᱱ ᱱᱤᱛᱚᱜ ᱟᱨᱦᱚᱸ ᱜᱮ ᱢᱟᱱᱮ ᱡᱮ ᱢᱤᱫᱴᱤᱡ ᱪᱮᱛᱟᱱ ᱥᱛᱚᱨ ᱛᱮᱵᱚᱱ ᱪᱟᱞᱟᱜ ᱠᱟᱱ ᱛᱟᱦᱮᱸᱫ, ᱟᱨᱦᱚᱸ ᱞᱟᱛᱟᱨ ᱜᱮᱵᱚᱱ ᱟᱬᱜᱚᱭᱮᱱᱟ ᱵᱚᱱ᱾ ᱛᱚ ᱞᱟᱛᱟᱨ ᱩᱛᱟᱹᱨ ᱟᱠᱟᱱ ᱜᱮᱭᱟᱞᱮ᱾ ᱯᱨᱚᱛᱷᱚᱢ ᱠᱷᱚᱱ, ᱮᱦᱚᱵ ᱠᱷᱚᱱ ᱱᱚᱣᱟ ᱡᱤᱱᱤᱥ ᱠᱚᱨᱟᱣ ᱯᱟᱲᱟᱣ ᱞᱮᱭᱟ᱾ ᱟᱫᱚ ᱱᱚᱣᱟ ᱢᱟ ᱡᱟᱭᱦᱳᱠ ᱢᱤᱫᱴᱤᱡ ᱯᱨᱟᱠᱨᱤᱛᱤᱠ ᱫᱩᱨᱵᱤᱯᱟᱠ ᱠᱟᱱᱟ, ᱢᱮᱱ ᱞᱮᱠᱷᱟᱱ ᱫᱚ ᱵᱟᱹᱲᱤᱡ ᱫᱚ ᱵᱟᱝ ᱦᱩᱭᱩᱜᱼᱟ᱾ ᱟᱫᱚ ᱱᱚᱣᱟ ᱤᱫᱤ ᱠᱟᱛᱮ ᱥᱚᱨᱠᱟᱨ ᱴᱷᱮᱱ ᱪᱮᱫ ᱞᱮᱠᱟᱱᱟᱜ ᱨᱟᱜ ᱦᱚᱢᱚᱨ ᱛᱟᱦᱮᱱᱟ? ᱟᱞᱮᱭᱟᱜ ᱨᱟᱜ ᱦᱚᱢᱚᱨ ᱫᱚ ᱱᱚᱣᱟ ᱜᱮ ᱛᱟᱦᱮᱱ ᱠᱟᱱᱟ ᱡᱮ ᱞᱚᱜᱚᱱ ᱛᱮ ᱞᱚᱜᱚᱱ ᱟᱞᱮ ᱚᱱᱟ ᱚᱲᱟᱜ ᱫᱩᱣᱟᱹᱨ ᱛᱤᱸᱜᱩ ᱠᱮᱴᱮᱡ ᱞᱟᱹᱜᱤᱫ ᱡᱟᱦᱟᱸ ᱛᱤᱱᱟᱹᱜ ᱜᱮ ᱥᱚᱢᱵᱷᱚᱵ ᱢᱮᱱᱟᱜᱼᱟ, ᱚᱱᱟ ᱞᱮ ᱠᱷᱚᱡᱚᱜ ᱠᱟᱱᱟ᱾ ᱟᱨ ᱚᱱᱟ ᱥᱟᱶᱨᱮ ᱟᱵᱚ ᱡᱮ ᱚᱲᱟᱜ ᱨᱮᱱᱟᱝ ᱦᱩᱲᱩ ᱪᱟᱣᱞᱮ ᱴᱷᱮᱱ ᱠᱷᱚᱱ ᱮᱦᱚᱵ ᱠᱟᱛᱮ ᱠᱤ ᱟᱵᱚ ᱢᱮᱨᱚᱢ ᱥᱤᱢ ᱠᱷᱚᱱ ᱚᱱᱟ ᱦᱚᱸ ᱜᱮ ᱠᱷᱚᱭ ᱠᱷᱚᱛᱤ ᱦᱩᱭ ᱟᱠᱟᱱᱟ, ᱚᱱᱟ ᱪᱮᱛᱟᱱ ᱨᱮ ᱪᱮᱫ ᱵᱤᱱ ᱨᱚᱲᱟ? ᱚᱱᱟ ᱫᱚ ᱠᱷᱚᱛᱤ ᱢᱟ ᱯᱩᱨᱚᱱ ᱜᱮᱞᱮ ᱠᱷᱚᱡᱚᱜ ᱠᱟᱱᱟ, ᱮᱴᱟᱜᱟᱜ ᱠᱚᱫᱚ ᱵᱟᱝ ᱜᱮ᱾ ᱟᱹᱞᱤᱧ ᱦᱚᱸᱵᱤᱱ ᱧᱮᱞᱮᱫ ᱱᱤᱛᱚᱜ ᱨᱚᱲ ᱦᱚᱸ ᱛᱟᱹᱞᱤᱧ ᱨᱚᱲ ᱵᱟᱭ ᱚᱰᱚᱠᱚᱜ ᱠᱟᱱᱟ, ᱨᱚᱲ ᱠᱚ ᱪᱟᱵᱟ ᱟᱠᱟᱱᱟ᱾ ᱜᱚᱢᱠᱮ, ᱦᱚᱞᱟ ᱧᱮᱞᱚᱜᱚᱜ ᱠᱟᱱᱟ ᱟᱯᱮ ᱡᱮ ᱯᱚᱲᱚᱢᱵᱮᱲᱟ ᱯᱚᱧᱪᱟᱭᱮᱛ ᱨᱮ ᱢᱮᱱ ᱞᱮᱠᱷᱟᱱ ᱫᱚ ᱟᱵᱚ ᱡᱟᱛᱤᱭᱚ ᱨᱟᱡᱚᱯᱚᱛᱷ ᱚᱵᱚᱨᱳᱫᱷ ᱠᱟᱛᱮ ᱡᱮ ᱢᱤᱫᱴᱤᱡ ᱤᱭᱟᱹ ᱞᱟᱜᱼᱟ ᱯᱮ, ᱨᱳᱫᱷ ᱞᱟᱜᱼᱟ ᱯᱮ, ᱚᱱᱟ ᱪᱮᱛᱟᱱ ᱨᱮ ᱥᱚᱨᱠᱟᱨ ᱟᱨ ᱵᱟᱝ ᱯᱨᱚᱥᱟᱥᱚᱱᱤᱠ ᱵᱤᱵᱷᱟᱜᱽ ᱴᱷᱮᱱ ᱪᱮᱫ ᱞᱮᱠᱟᱱ ᱟᱨᱫᱟᱥ ᱛᱟᱦᱮᱸ ᱠᱟᱱᱟ? ᱟᱨᱫᱟᱥ ᱫᱚ ᱛᱟᱦᱮᱸ ᱠᱟᱱᱟ, ᱟᱞᱮ ᱢᱟᱱᱮ ᱛᱩᱨᱟᱹᱱᱛ ᱨᱤᱞᱤᱯᱷ ᱞᱮ ᱧᱟᱢ ᱢᱟ᱾ ᱚᱱᱠᱟ ᱫᱚ ᱛᱤᱨᱯᱚᱞ ᱠᱚᱫᱚ ᱠᱚ ᱟᱹᱜᱩ ᱟᱠᱟᱫ ᱞᱮᱭᱟ ᱟᱹᱜᱩ ᱫᱚ᱾ ᱤᱱᱟᱹ ᱠᱚᱜᱮ ᱛᱮᱞᱮ ᱤᱭᱟᱹ ᱵᱟᱲᱟᱜ ᱠᱟᱱᱟ ᱱᱤᱛᱚᱜ, ᱟᱨ ᱪᱤᱠᱟᱹᱭᱟᱢ? ᱟᱨ ᱥᱟᱱᱟᱢ ᱫᱤᱥᱚᱢ ᱦᱚᱲ ᱟᱨ ᱟᱵᱚ ᱛᱮᱦᱮᱧ ᱵᱚᱱ ᱨᱚᱲᱮᱫᱼᱟ, ᱯᱨᱚᱥᱟᱥᱚᱱᱤᱠ ᱵᱤᱵᱷᱟᱜᱽ ᱵᱟ ᱥᱚᱨᱠᱟᱨ ᱥᱛᱚᱨ ᱨᱮᱢᱟ ᱡᱚᱛᱚ ᱦᱤᱡᱩᱜ ᱟᱠᱚ, ᱵᱤᱵᱷᱤᱱᱱᱚ ᱚᱯᱷᱤᱥᱟᱨ ᱠᱚ ᱦᱤᱡᱩᱜᱼᱟ, ᱥᱚᱨᱵᱷᱮᱭᱟᱠᱚ᱾ ᱵᱟᱴ ᱱᱚᱣᱟ ᱢᱟᱲᱟᱝ ᱨᱮ ᱟᱵᱚ ᱵᱚᱱ ᱵᱟᱰᱟᱭ ᱟᱠᱟᱫ ᱜᱮᱭᱟ, ᱟᱹᱰᱤᱜᱟᱱ ᱪᱤᱛᱟᱹᱨ ᱚᱱᱠᱟ ᱧᱮᱞ ᱧᱟᱢᱚᱜᱼᱟ ᱡᱮ ᱟᱵᱚ ᱪᱟᱦᱮ ᱟᱵᱚ ᱫᱚᱥᱚᱱᱚᱜ ᱠᱟᱱᱟ ᱵᱚᱱ, ᱵᱟᱦᱟ ᱯᱟᱨᱟᱵᱚᱜ ᱠᱟᱱᱟ ᱵᱚᱱ, ᱟᱨ ᱵᱟᱝ ᱢᱟᱜ ᱢᱚᱬᱮᱜ ᱠᱟᱱᱟ ᱵᱚᱱ, ᱟᱨ ᱵᱟᱠᱷᱟᱱ ᱥᱤᱨᱯᱟᱹ ᱥᱳᱲᱮ ᱵᱚᱱ ᱡᱚᱢᱮᱜᱼᱟ, ᱚᱱᱠᱟᱱ ᱥᱚᱢᱚᱭ ᱨᱮ ᱦᱟᱡᱟᱨ ᱦᱟᱡᱟᱨ ᱦᱚᱲ ᱥᱚᱝᱠᱷᱟ ᱨᱮ ᱟᱵᱚ ᱱᱮᱣᱛᱟ ᱵᱟᱨᱛᱟ ᱠᱟᱛᱮ ᱵᱚᱱ ᱟᱹᱜᱩᱭᱮᱫ ᱠᱚᱣᱟ, ᱟᱵᱚ ᱦᱚᱸ ᱚᱲᱟᱜ ᱨᱮ ᱡᱚᱢ ᱧᱩ ᱵᱚᱱ ᱮᱢᱟ ᱠᱚ ᱠᱟᱱᱟ᱾ ᱢᱮᱱᱠᱷᱟᱱ ᱛᱮᱦᱮᱧ ᱡᱟᱦᱟᱸ ᱞᱮᱠᱟ ᱱᱚᱰᱮ ᱟᱱᱟᱴ ᱧᱮᱞ ᱧᱟᱢ ᱟᱠᱟᱱᱟ, ᱯᱨᱟᱠᱨᱤᱛᱤᱠ ᱵᱤᱯᱚᱨᱡᱚᱥ, ᱱᱚᱣᱟ ᱵᱚᱱ ᱢᱮᱱ ᱫᱟᱲᱮᱭᱟᱜᱼᱟ ᱡᱮ ᱱᱚᱣᱟ ᱢᱟ ᱚᱠᱚᱭ ᱦᱚᱸ ᱵᱟᱵᱚᱱ ᱧᱮᱞ ᱫᱚᱦᱚ ᱞᱟᱜᱼᱟ ᱟᱨ ᱠᱤ ᱡᱟᱦᱟᱸ ᱵᱟᱝᱟ᱾ ᱛᱚ ᱱᱚᱝᱠᱟ ᱥᱚᱢᱚᱭ ᱨᱮ ᱛᱤᱱᱟᱹᱜ ᱦᱚᱲ ᱟᱯᱮ ᱠᱚ ᱢᱟᱱᱮ ᱜᱚᱲᱚ ᱞᱟᱹᱜᱤᱫ ᱛᱮ ᱛᱤ ᱠᱚ ᱵᱟᱲᱦᱟᱣᱮᱫᱼᱟ ᱟᱯᱮ ᱴᱷᱮᱱ? ᱱᱤᱛᱚᱜ ᱢᱟ ᱚᱱᱠᱟ ᱢᱟ ᱦᱟᱸᱜ ᱟᱹᱣᱨᱤ ᱠᱚ ᱦᱤᱡᱩᱜᱼᱟ ᱯᱨᱚᱥᱟᱥᱚᱱᱤᱠ ᱤᱭᱟᱹ ᱥᱮᱫ ᱠᱷᱚᱱ ᱢᱟ᱾ ᱱᱤᱛᱚᱜ ᱱᱚᱝᱠᱟ ᱫᱚ RI ᱠᱚ, ᱥᱚᱨᱯᱚᱧᱪ ᱠᱚᱫᱚ ᱠᱚ ᱥᱩᱨ ᱵᱟᱲᱟᱜ ᱠᱟᱱ ᱜᱮᱭᱟ᱾ ᱦᱚᱸ, ᱢᱮᱰᱟᱢ, ᱤᱱᱠᱟᱹ ᱜᱮ᱾ ᱟᱨ ᱛᱮᱦᱮᱧ ᱡᱟᱦᱟᱸ ᱱᱟᱦᱟᱜ ᱵᱚᱱ ᱧᱮᱞᱮᱜᱼᱟ ᱱᱚᱰᱮ ᱟᱵᱚ ᱡᱮ ᱠᱤᱪᱷᱤ ᱢᱟᱱᱮ ᱢᱤᱥᱨᱟ ᱦᱚᱲ ᱟᱨ ᱵᱟᱝ ᱵᱤᱴᱤ ᱦᱚᱲ ᱠᱚᱠᱚ ᱦᱮᱡ ᱞᱮᱱᱟ, ᱩᱱᱠᱩ ᱠᱤᱪᱷᱩ ᱧᱮᱞ ᱧᱟᱢᱚᱜ ᱠᱟᱱ ᱛᱟᱦᱮᱸ ᱠᱟᱱᱟ ᱠᱤᱪᱷᱩ ᱪᱤᱛᱟᱹᱨ᱾ ᱟᱫᱚ ᱚᱱᱟ ᱱᱟᱦᱟᱜ ᱪᱮᱫ, ᱚᱠᱟ ᱨᱤᱱᱤᱡ ᱠᱟᱱᱟ ᱠᱚ ᱪᱮ ᱪᱮᱫ ᱞᱮᱠᱟ? ᱫᱟᱹᱵᱤ ᱧᱚᱜ ᱞᱟᱜ ᱫᱚ ᱞᱟᱹᱭ ᱢᱟᱠᱚ ᱞᱟᱹᱭ ᱟᱠᱟᱫᱼᱟ, ᱮᱢᱚᱜ ᱟᱞᱮ ᱢᱮᱱᱛᱮ ᱱᱟᱦᱟᱜ᱾ ᱟᱫᱚ ᱞᱚᱜᱚᱱ ᱛᱮ ᱞᱚᱜᱚᱱ ᱠᱚ ᱮᱢᱟ ᱞᱮᱠᱷᱟᱱ ᱫᱚ ᱱᱟᱯᱟᱭ ᱠᱚᱜᱼᱟ ᱦᱩᱱᱟᱹᱝ᱾ ᱜᱚᱢᱠᱮ, ᱱᱤᱭᱟᱹ ᱢᱟᱲᱟᱝ ᱨᱮ ᱟᱹᱰᱤᱜᱟᱱ ᱚᱱᱠᱟ ᱪᱤᱛᱟᱹᱨ ᱧᱮᱞ ᱟᱠᱟᱱᱟ, ᱟᱭᱢᱟ ᱦᱚᱲ ᱠᱚ ᱵᱷᱟᱹᱵᱤᱜᱼᱟ ᱡᱮ ᱵᱟᱝᱟ, ᱟᱞᱮ ᱫᱚ ᱥᱚᱢᱟᱡᱽ ᱥᱟᱶᱛᱟ ᱫᱚᱨᱚᱫᱤ ᱦᱚᱲ ᱠᱟᱱᱟᱞᱮ, ᱥᱚᱢᱟᱡᱽ ᱥᱮᱵᱟ ᱦᱚᱲ ᱠᱟᱱᱟᱞᱮ, ᱢᱮᱱᱠᱷᱟᱱ ᱩᱱᱠᱩᱣᱟᱜ ᱦᱟᱛᱚ ᱢᱟᱱᱮ ᱛᱤ ᱟᱯᱮ ᱴᱷᱮᱱ ᱵᱟᱲᱦᱟᱣ ᱟᱠᱟᱫᱼᱟ ᱠᱚ ᱪᱮ ᱜᱚᱲᱚ ᱥᱚᱯᱚᱦᱚᱫ ᱠᱤᱪᱷᱤ, ᱠᱤ ᱡᱚᱢ ᱧᱩ ᱨᱮᱱᱟᱜ, ᱠᱤ ᱨᱮᱭᱟᱜ ᱜᱮ, ᱦᱳᱭ᱾ ᱠᱷᱟᱹᱡᱟᱹᱲᱤ ᱠᱚ ᱛᱟᱵᱮᱱ ᱠᱚᱠᱚ ᱟᱹᱜᱩ ᱧᱚᱜ ᱟᱞᱮ ᱠᱟᱱᱟ, ᱠᱟᱭᱨᱟ ᱠᱚ᱾ ᱟᱨ ᱪᱮᱫ ᱵᱚᱱ ᱪᱤᱠᱟᱹᱭᱟ ᱱᱚᱣᱟ ᱢᱟ? ᱚᱲᱟᱜ ᱨᱮᱦᱚᱸ ᱪᱮᱫ ᱦᱩᱲᱩ ᱪᱟᱣᱞᱮ ᱢᱟ ᱡᱚᱛᱚ ᱤᱭᱟᱹ ᱪᱟᱵᱟᱭᱮᱱᱟ, ᱤᱥᱤᱱ ᱵᱟᱥᱟᱝ ᱦᱚᱸᱛᱚ ᱵᱟᱢ ᱫᱟᱲᱮᱭᱟᱜᱼᱟ᱾ ᱥᱟᱦᱟᱱ ᱥᱟᱠᱟᱢ ᱠᱚ ᱡᱚᱛᱚᱣᱟᱜ ᱧᱮᱞᱮᱫ ᱜᱮᱭᱟᱵᱤᱱ, ᱫᱟᱨᱮ ᱨᱮ ᱢᱤᱫᱴᱟᱝ ᱜᱟᱱ ᱥᱟᱠᱟᱢ ᱦᱚᱸ ᱵᱟᱹᱱᱩᱜᱼᱟ᱾ ᱟᱭᱢᱟ ᱥᱟᱨᱦᱟᱣ ᱜᱚᱢᱠᱮ, ᱛᱮᱦᱮᱧ ᱱᱚᱣᱟ ᱟᱹᱵᱤᱱᱟᱜ ᱠᱟᱛᱷᱟ ᱥᱟᱱᱟᱢ ᱫᱤᱥᱚᱢ ᱦᱚᱲ ᱟᱨ ᱯᱨᱚᱥᱟᱥᱚᱱᱤᱠ ᱵᱤᱵᱷᱟᱜᱽ ᱴᱷᱮᱱ ᱢᱤᱫᱴᱤᱡ ᱨᱟᱜ ᱦᱚᱢᱚᱨ ᱠᱟᱛᱮ ᱡᱮ ᱥᱚᱱᱫᱮᱥ ᱵᱚᱱ ᱵᱷᱮᱡᱟ ᱟᱠᱟᱫᱼᱟ᱾ ᱟᱥᱟᱭᱟᱵᱚᱱ ᱟᱹᱵᱤᱱᱟᱜ ᱠᱟᱛᱷᱟ ᱥᱟᱱᱟᱢ ᱦᱚᱲᱟᱜ ᱠᱚᱲᱟᱢ ᱠᱚᱞᱡᱟ ᱨᱮ ᱛᱟᱠᱮᱨᱚᱜ ᱢᱟ ᱟᱨ ᱥᱟᱱᱟᱢ, ᱢᱮᱱ ᱞᱮᱠᱷᱟᱱ, ᱡᱟᱦᱟᱸ ᱵᱚᱱ ᱨᱚᱲᱟ ᱟᱵᱚ ᱥᱚᱢᱟᱡᱽ ᱫᱩᱞᱟᱹᱲᱤᱭᱟᱹ ᱠᱚᱴᱷᱮᱱ ᱪᱮᱫ ᱞᱮᱠᱟᱱᱟᱜ ᱵᱮᱣᱨᱟ ᱮᱢ ᱥᱟᱱᱟ ᱵᱤᱱᱟ ᱡᱮ ᱛᱮᱦᱮᱧ ᱡᱟᱦᱟᱸ ᱫᱩᱠ ᱵᱤᱯᱚᱫ ᱨᱮ ᱟᱯᱮ ᱯᱮ ᱯᱟᱲᱟᱣ ᱟᱠᱟᱱᱟ? ᱡᱚᱛᱚ ᱦᱚᱲ ᱛᱮᱜᱮ ᱜᱚᱲᱚ ᱥᱚᱯᱚᱦᱚᱫ ᱞᱮ ᱧᱟᱢ ᱠᱟᱱᱟ᱾ ᱥᱳᱥᱟᱞ ᱢᱤᱰᱤᱭᱟ ᱢᱟᱫᱽᱫᱷᱚᱢ ᱛᱮ ᱠᱟᱹᱴᱤᱡ ᱥᱚᱨᱠᱟᱨᱮ ᱢᱮᱫ ᱞᱩᱛᱩᱨ ᱧᱚᱜ ᱟᱞᱮ ᱢᱟ, ᱞᱚᱜᱚᱱ ᱛᱮ ᱞᱚᱜᱚᱱ ᱦᱩᱱᱟᱹᱝ᱾ ᱦᱳᱭ, ᱟᱨ ᱚᱱᱟ ᱥᱟᱶᱛᱮ ᱡᱟᱦᱟᱸ ᱛᱤᱱᱟᱹᱜ ᱜᱮ ᱟᱵᱚ ᱥᱟᱢᱟᱡᱤᱠ ᱥᱚᱝᱜᱚᱴᱷᱚᱱ ᱢᱮᱱᱟᱜ ᱠᱚᱣᱟ ᱵᱟ ᱟᱭᱢᱟ ᱜᱟᱶᱛᱟ ᱢᱮᱱᱟᱜ ᱠᱚᱣᱟ, ᱩᱱᱠᱩ ᱴᱷᱮᱱ ᱪᱮᱫ ᱞᱮᱠᱟᱱᱟᱜ ᱢᱟᱱᱮ ᱱᱮᱦᱚᱨ ᱵᱤᱱ ᱫᱚᱦᱚᱭᱟ? ᱱᱮᱦᱚᱨ ᱫᱚ ᱱᱚᱣᱟ ᱜᱮ, ᱥᱚᱦᱚᱡᱳᱜᱽ ᱜᱮᱞᱮ ᱧᱟᱢ ᱠᱟᱱᱟ ᱟᱨ ᱵᱤᱯᱚᱫ ᱨᱮ ᱡᱚᱛᱚ ᱦᱚᱲ ᱯᱮ ᱜᱚᱲᱚ ᱧᱚᱜ ᱟᱞᱮ ᱠᱷᱟᱱ ᱫᱚ ᱱᱟᱯᱟᱭᱚᱜᱼᱟ᱾ ᱪᱟᱵᱟᱭᱮᱱᱟ ᱠᱚ᱾ ᱮᱴᱟᱜ ᱚᱲᱟᱜ ᱟᱹᱰᱤ ᱟᱹᱣᱨᱤᱧ ᱪᱟᱞᱟᱜ ᱠᱚᱣᱟ, ᱦᱟᱱᱟ ᱵᱩᱨᱩ ᱫᱷᱟᱨᱮ ᱥᱮᱫ ᱨᱮ᱾ ᱢᱮᱱᱟᱜ ᱠᱚᱜᱮᱭᱟ, ᱚᱲᱟᱜ ᱦᱚᱸ ᱛᱟᱦᱮᱸ ᱠᱟᱱ ᱜᱮᱭᱟ, ᱵᱟᱨᱭᱟ ᱯᱮᱭᱟ ᱚᱲᱟᱜ ᱨᱟᱹᱯᱩᱫ ᱩᱛᱟᱹᱨ, ᱪᱤᱠᱟᱹᱭᱟᱢ? ᱠᱷᱚᱭ ᱠᱷᱚᱛᱤ ᱞᱮᱠᱟᱛᱮ ᱢᱮᱱ ᱞᱮᱠᱷᱟᱱ ᱡᱩᱫᱤ ᱵᱚᱱ ᱨᱚᱲᱟ, ᱟᱹᱰᱤ ᱜᱟᱱ ᱩᱛᱟᱹᱨ ᱯᱟᱲᱟᱣᱮᱱᱟ᱾ ᱠᱷᱚᱭ ᱠᱷᱚᱛᱤ ᱞᱮᱠᱟᱛᱮ ᱢᱮᱨᱚᱢ, ᱰᱟᱹᱝᱨᱤ ᱠᱤ ᱢᱮᱨᱚᱢ? ᱡᱟᱦᱟᱸ ᱞᱮᱠᱟ ᱱᱤᱛᱚᱜ ᱢᱟᱲᱟᱝ ᱠᱷᱚᱱ ᱮᱛᱚᱦᱚᱵ ᱠᱷᱚᱱ ᱪᱮᱫ ᱞᱮᱠᱟ ᱡᱩᱜᱟᱹᱲ ᱞᱮᱱᱟ, ᱵᱟᱹᱴᱤ ᱞᱚᱴᱟ ᱴᱷᱮᱱ ᱠᱷᱚᱱ ᱮᱦᱚᱵ ᱠᱟᱛᱮ ᱡᱚᱛᱚ ᱤᱭᱟᱹ, ᱵᱟᱹᱴᱤ ᱞᱚᱴᱟ ᱠᱚ ᱡᱚᱛᱚ ᱵᱮᱨᱵᱟᱫ ᱪᱟᱵᱟᱭᱮᱱᱟ᱾ ᱱᱤᱛᱚᱜ ᱟᱞᱮ ᱪᱮᱫ ᱪᱚᱠᱚᱭᱮᱱᱟ, ᱨᱟᱹᱯᱩᱫ ᱮᱱᱟ, ᱤᱭᱟᱹ, ᱠᱟᱸᱥᱟ ᱤᱭᱟᱹ ᱠᱚᱢᱟ ᱡᱚᱛᱚ ᱪᱟᱵᱟ ᱩᱛᱟᱹᱨ ᱮᱱᱟ᱾ ᱪᱮᱫ ᱵᱟᱹᱪᱩᱜᱼᱟ ᱤᱥᱤᱱ ᱵᱟᱲᱟ ᱞᱟᱹᱜᱤᱫ ᱦᱚᱸ᱾ ᱚᱱᱟ ᱵᱚᱫᱚᱞ ᱥᱚᱫᱚᱞ ᱨᱮᱱᱟᱜ ᱪᱮᱫ ᱮᱢ ᱤᱥᱤᱱᱟ? ᱪᱟᱣᱞᱮ ᱯᱩᱨᱟᱹ ᱦᱟᱱᱮ ᱤᱭᱟᱹ ᱞᱮᱠᱟ ᱪᱚᱯᱲᱮ ᱪᱟᱵᱟᱭᱮᱱ᱾ ᱪᱟᱣᱞᱮ ᱛᱟᱦᱮᱸ ᱠᱟᱱᱟ, ᱢᱤᱫ ᱫᱷᱟᱣ ᱚᱠᱟᱨᱮᱢ ᱧᱟᱢᱟ? ᱤᱧ ᱢᱟ ᱢᱮᱰᱤᱠᱮᱞ ᱥᱮᱫ ᱪᱟᱞᱟᱣ ᱞᱮᱱᱟ, ᱪᱟᱣᱞᱮ ᱦᱚᱸ ᱯᱩᱴᱷᱩᱡ ᱪᱟᱵᱟᱭᱮᱱ᱾ ᱪᱮᱫᱟᱜ ᱪᱮ ᱢᱤᱫ ᱵᱟᱨ ᱦᱚᱲᱟᱜ ᱠᱟᱛᱷᱟ ᱢᱟ ᱵᱟᱝ ᱠᱟᱱᱟ, ᱜᱚᱴᱟ ᱟᱹᱛᱩ ᱨᱮᱱᱟᱜ ᱠᱟᱛᱷᱟ ᱮᱱᱠᱷᱟᱱ᱾ ᱤᱧᱟᱹᱜ ᱥᱩᱢᱩᱝ ᱨᱚᱲ ᱚᱱᱠᱟ ᱫᱚ ᱵᱟᱝ ᱠᱟᱱᱟ᱾ ᱡᱚᱛᱚ ᱦᱚᱲᱟᱜ ᱜᱮ ᱚᱱᱠᱟ ᱟᱠᱟᱱ ᱜᱮᱭᱟ᱾ ᱟᱨ ᱦᱩᱰᱤᱧ ᱦᱩᱰᱤᱧᱟᱜ ᱵᱟᱝ, ᱱᱟᱦᱟᱜ ᱱᱟᱦᱟᱜ ᱥᱮᱬᱟ᱾ ᱢᱮᱱ ᱞᱮᱠᱷᱟᱱ ᱫᱚ ᱦᱟᱱᱮ ᱵᱚᱞ᱾ ᱵᱚᱞ, ᱯᱷᱩᱴᱵᱚᱞ ᱞᱮᱠᱟ᱾ 4-5 ᱠᱮᱡᱤ᱾ ᱧᱩᱨ ᱥᱟᱶᱛᱮ ᱯᱟᱨᱚᱢᱮᱱᱟ᱾ ᱟᱨ ᱚᱱᱟ ᱨᱟᱸᱜᱟᱢ ᱪᱚᱸᱜᱟᱢ ᱜᱮᱭᱟ᱾ ᱵᱟᱡᱟᱣ ᱟᱠᱟᱱ ᱠᱷᱟᱱᱮᱢ ᱠᱷᱟᱞ ᱤᱫᱤᱜ ᱜᱮᱭᱟᱢ᱾ ᱤᱧ ᱫᱚ ᱯᱚᱞᱚᱝ ᱠᱷᱚᱱ ᱞᱟᱛᱟᱨ ᱨᱤᱧ ᱛᱟᱵᱮᱨ ᱟᱠᱟᱱ ᱛᱟᱞᱟᱝᱟ᱾ ᱡᱚᱛᱚ ᱦᱚᱲ ᱞᱮ ᱛᱟᱵᱮᱨ ᱟᱠᱟᱱᱟ᱾ ᱩᱱ ᱦᱚᱲ ᱡᱟᱛᱮ᱾ ᱛᱟᱵᱮᱨ ᱠᱚ ᱢᱮ, ᱪᱤᱠᱟᱹᱭᱟᱢ? ᱡᱟᱦᱟᱸ ᱞᱮᱠᱟ ᱨᱮ ᱵᱟᱧᱪᱟᱣ ᱫᱚᱨᱠᱟᱨ᱾ ᱟᱨ ᱱᱚᱛᱮ ᱨᱮᱭᱟᱲ ᱠᱟᱱ ᱵᱚᱨᱚᱯᱷ ᱯᱮᱨᱮᱡ ᱮᱱ ᱜᱮᱭᱟ᱾ ᱚᱱᱟᱛᱮ ᱵᱟᱝ᱾ ᱛᱟᱵᱮᱨ ᱠᱚ᱾ ᱦᱳᱭ, ᱤᱱᱟᱹᱜ ᱛᱮᱜᱮ 15 ᱢᱤᱱᱤᱴ ᱜᱮ ᱤᱭᱟᱹ ᱞᱟᱜᱼᱟ᱾ ᱦᱳᱭ, ᱤᱱᱟᱹᱜ ᱛᱮ ᱨᱚᱯᱷᱟ ᱫᱟ᱾ ᱦᱳᱭ᱾ ᱟᱨ 15 ᱢᱤᱱᱤᱴ ᱤᱭᱟᱹ ᱞᱮᱠᱷᱟᱱ ᱠᱷᱟᱱ ᱫᱚ ᱦᱩᱱᱟᱹᱝ ᱱᱚᱣᱟ ᱜᱚᱡ ᱪᱟᱵᱟ ᱠᱚᱜᱼᱟ ᱵᱚ᱾ ᱜᱚᱡ ᱪᱟᱵᱟ᱾ ᱫᱮᱥᱮ ᱜᱚᱢᱠᱮ, ᱫᱟᱜ ᱧᱩ ᱠᱟᱜ ᱢᱮ᱾ ᱫᱟᱜ ᱠᱚ ᱢᱟᱱᱮ ᱡᱚᱢᱟᱜ ᱧᱩᱣᱟᱜ ᱫᱚ ᱡᱟᱦᱟᱸ ᱠᱟᱱ ᱫᱟᱜ ᱪᱮᱛᱟᱱ ᱦᱚᱸ ᱵᱟᱢ ᱫᱟᱲᱮᱭᱟᱜᱼᱟ᱾ ᱦᱳᱭ, ᱚᱱᱟ ᱠᱟᱛᱮ ᱩᱭᱦᱟᱹᱨ ᱠᱟᱛᱮ ᱞᱮ ᱢᱮᱱᱟ, ᱦᱟᱯᱮ ᱫᱟᱜ ᱦᱚᱸ ᱜᱮ ᱪᱮᱫ ᱞᱮᱠᱟ ᱱᱚᱣᱟ ᱢᱟ ᱫᱟᱜ, ᱱᱚᱣᱟ ᱢᱟ ᱧᱩ ᱫᱟᱜ ᱵᱚᱱ ᱫᱚᱨᱠᱟᱨ ᱠᱟᱱ ᱜᱮᱭᱟ᱾ ᱟᱨ 15 ᱢᱤᱱᱤᱴ ᱨᱮ ᱱᱚᱝᱠᱟ ᱜᱮᱭᱟ, ᱜᱚᱡ ᱪᱟᱵᱟ ᱠᱚᱜᱼᱟ ᱵᱚᱱ᱾ ᱜᱚᱡ ᱪᱟᱵᱟ, ᱟᱫᱚ ᱚᱠᱚᱭ ᱯᱮᱲᱟ ᱠᱚᱠᱚ ᱦᱤᱡᱩᱜᱼᱟ, ᱱᱩᱠᱩ ᱚᱲᱟᱜ ᱦᱚᱲ ᱫᱚ ᱢᱟ ᱡᱟᱹᱥᱛᱤ ᱛᱮ ᱱᱚᱰᱮ ᱱᱚᱣᱟ ᱟᱠᱚᱣᱟᱜ ᱥᱤᱢᱟᱹ ᱨᱮᱜᱮ ᱛᱚᱯᱟ ᱠᱟᱠᱚ ᱟᱠᱚᱣᱟᱜ ᱤᱭᱟᱹ ᱨᱮᱜᱮ, ᱨᱟᱪᱟ ᱨᱮᱜᱮ᱾ ᱟᱫᱚ ᱜᱮᱡᱮᱨ ᱪᱟᱵᱟ ᱠᱚ ᱢᱮᱱᱟ ᱥᱮ ᱩᱱᱟᱹᱜ᱾ ᱵᱟᱝ, ᱧᱮᱞ ᱵᱟᱝ᱾ ᱡᱮᱢᱚᱱ ᱠᱚ ᱞᱟᱛᱟᱨ ᱦᱚᱸ ᱟᱹᱰᱤ ᱚᱱᱠᱟ ᱜᱮ ᱧᱩᱨᱩᱜᱼᱟ᱾ ᱟᱨ ᱛᱤᱱᱟᱹᱜ ᱤᱭᱟᱹ ᱜᱮ᱾ ᱟᱨ ᱚᱱᱠᱟ ᱧᱩᱨᱩᱜᱼᱟ᱾ ᱦᱚᱸ, ᱱᱟᱛᱮ ᱫᱟᱜ ᱛᱮ ᱞᱚ ᱫᱟᱜ ᱪᱟᱵᱟ᱾ ᱫᱟᱜ ᱛᱮ ᱪᱟᱵᱟ ᱟᱠᱟᱱᱟ ᱱᱚᱛᱮ᱾ ᱟᱞᱮ ᱦᱚᱸ ᱱᱚᱰᱮ ᱟᱵᱚ ᱫᱤᱱ ᱡᱚᱢ, ᱟᱵᱚ ᱵᱟᱥᱠᱮ ᱫᱟᱠᱟ ᱱᱤᱱᱟᱹᱜ ᱮᱢ ᱡᱚᱢ ᱠᱷᱟᱱ ᱤᱱᱟᱹ ᱚᱱᱟ ᱠᱷᱟᱱ ᱡᱤᱭᱟᱹᱲᱮᱢ ᱵᱩᱡᱷᱟᱹᱣᱟ᱾ ᱡᱤᱭᱟᱹᱲᱮᱢ ᱵᱩᱡᱷᱟᱹᱣᱟ᱾ ᱱᱚᱣᱟ ᱫᱚ ᱠᱷᱟᱹᱡᱟᱹᱲᱤ ᱡᱚᱢ ᱫᱚ ᱯᱷᱩᱨᱛᱤ ᱜᱮ ᱵᱟᱝ ᱵᱩᱡᱷᱟᱹᱜᱼᱟ᱾ ᱟᱵᱚ ᱫᱚ ᱵᱟᱥᱠᱮ ᱫᱟᱠᱟ ᱵᱟᱝᱠᱷᱟᱱ ᱥᱮ ᱪᱮᱫ ᱞᱮᱠᱟ ᱠᱟᱹᱢᱤ? ᱵᱟᱥᱠᱮ ᱫᱟᱠᱟ ᱫᱟᱲᱮᱭᱟᱜᱼᱟ᱾ ᱵᱩᱡᱷᱟᱹᱜ ᱠᱟᱱᱟ᱾ ᱵᱟᱥᱠᱮ ᱫᱟᱠᱟ ᱡᱚᱢ ᱦᱚᱲ ᱠᱟᱱᱟ ᱵᱚᱱ ᱟᱵᱚ ᱫᱚ᱾ ᱚᱱᱟ ᱡᱩᱫᱤ ᱢᱤᱫ ᱪᱩᱯᱩᱫ ᱨᱮᱦᱚᱸ ᱵᱚᱱ ᱡᱚᱢᱟ, ᱚᱱᱟ ᱵᱷᱮᱜᱟᱨ ᱜᱮ ᱵᱷᱟᱹᱜᱤᱭᱟ ᱚᱱᱟ ᱫᱚ᱾ ᱢᱤᱫ ᱪᱩᱯᱩᱫ ᱮᱢ ᱡᱚᱢ ᱠᱮᱫ, ᱵᱟᱢ ᱡᱚᱢ ᱠᱮᱫ, ᱚᱱᱟ ᱨᱮ ᱫᱚᱢ ᱫᱟᱜ ᱢᱟᱹᱰᱤ ᱫᱟᱜ ᱮᱢ ᱧᱩ ᱠᱮᱫ ᱠᱷᱟᱱ ᱤᱱᱟᱹ ᱨᱮᱜᱮ ᱥᱟᱱᱛᱤᱜᱼᱟ ᱢᱚᱱᱮ ᱫᱚ᱾ ᱢᱤᱫ ᱫᱤᱱ ᱜᱟᱱ ᱵᱟᱢ ᱛᱟᱦᱮᱸ ᱫᱟᱲᱮᱭᱟᱜᱼᱟ᱾ ᱟᱢ ᱧᱮᱞ ᱢᱮ, ᱥᱮᱛᱟᱜ ᱥᱤᱧ ᱪᱟᱞᱟᱜ ᱢᱮ, ᱫᱟᱠᱟ ᱧᱩ ᱠᱟᱛᱮ ᱪᱟᱞᱟᱜ ᱢᱮ᱾